ᱥᱟᱱᱟᱢ ᱠᱚ ᱡᱚᱦᱟᱨ ᱜᱮ᱾ ᱛᱚᱵᱮ ᱛᱮᱦᱮᱧ ᱫᱚᱧ ᱦᱮᱡ ᱠᱟᱱᱟ ᱩᱫᱟᱞᱜᱩᱲᱤ ᱡᱮᱞᱟ ᱨᱮ ᱢᱮᱱᱟᱜ ᱵᱮᱜᱷᱟᱯᱟᱲᱟ ᱟᱛᱳ ᱨᱮ ᱟᱨ ᱯᱨᱚᱫᱤᱯ ᱱᱟᱜᱽ ᱟᱜ ᱠᱚᱵᱚᱨ ᱴᱷᱮᱱ᱾ ᱯᱨᱚᱫᱤᱯ ᱱᱟᱜᱽ ᱫᱚ ᱟᱹᱫᱤᱵᱟᱹᱥᱤ ᱡᱟᱹᱛᱤᱭᱚ ᱱᱟᱭᱚᱠ ᱥᱮ ᱟᱹᱫᱤᱵᱟᱹᱥᱤ ᱴᱟᱭᱜᱟᱨᱥ ᱢᱮᱱᱛᱮ ᱦᱚᱸ ᱠᱚ ᱢᱮᱛᱟᱭ ᱠᱟᱱ ᱛᱟᱦᱮᱱᱟ, ᱪᱮᱫᱟᱜ ᱡᱮ ᱩᱱᱤ ᱫᱚ ᱟᱹᱫᱤᱵᱟᱹᱥᱤ ᱠᱚ ᱞᱟᱹᱜᱤᱫ ᱛᱮ, ᱟᱹᱫᱤᱵᱟᱹᱥᱤ ᱠᱚ ᱥᱟᱹᱫᱷᱤᱱᱚᱛᱟ ᱧᱟᱢ ᱞᱟᱹᱜᱤᱫ ᱛᱮ ᱟᱹᱰᱤ ᱟᱸᱴ ᱠᱩᱨᱯᱟᱲᱮ ᱞᱟᱜᱟᱣ ᱞᱮᱫᱟ᱾ ᱟᱭᱟᱜ ᱡᱤᱣᱤ ᱟᱞᱟᱭ ᱠᱟᱛᱮ ᱩᱱᱤ ᱫᱚᱭ ᱞᱟᱹᱲᱦᱟᱹᱭ ᱠᱟᱱ ᱛᱟᱦᱮᱱᱟ ᱟᱹᱱ ᱞᱮᱠᱟᱛᱮ᱾ ᱟᱨ ᱚᱱᱮ ᱩᱱᱤ ᱫᱚ ᱟᱭᱟᱜ ᱠᱩᱠᱢᱩ ᱵᱟᱭ ᱯᱩᱨᱟᱹᱣ ᱞᱮᱫᱟ, ᱟᱹᱰᱤ ᱟᱪᱠᱟ ᱜᱮ ᱩᱱᱤ ᱫᱚᱭ ᱥᱮᱱ ᱡᱤᱨᱟᱹᱣ ᱮᱱᱟ᱾ ᱟᱨ ᱩᱱᱤ ᱫᱚ ᱵᱮᱜᱷᱟᱯᱟᱲᱟ ᱟᱛᱳ ᱨᱮ ᱟᱠᱚ ᱜᱤᱨᱡᱟᱹ ᱨᱮᱭᱟᱜ ᱵᱟᱣᱩᱱᱰᱟᱨᱤ ᱴᱷᱮᱡ ᱜᱮ ᱩᱱᱤ ᱫᱚᱠᱚ ᱛᱚᱯᱟ ᱠᱮᱫᱮᱭᱟ᱾ ᱟᱨ ᱱᱚᱜᱼᱚᱭ ᱵᱚᱱ ᱧᱮᱞ ᱮᱫᱟ ᱜᱤᱨᱡᱟᱹ ᱚᱲᱟᱜ, ᱟᱨ ᱱᱚᱣᱟ ᱜᱤᱨᱡᱟᱹ ᱚᱲᱟᱜ ᱥᱟᱢᱟᱝ ᱥᱮᱫ ᱛᱷᱚᱲᱟ ᱜᱟᱱ ᱩᱛᱛᱚᱨ ᱱᱟᱠᱷᱟ ᱵᱚᱞᱚᱜ ᱜᱮᱴ ᱠᱷᱚᱱ ᱩᱛᱛᱚᱨ ᱱᱟᱠᱷᱟ ᱨᱮ ᱩᱱᱤᱭᱟᱜ ᱢᱟᱹᱲᱤ ᱫᱚᱠᱚ ᱵᱟᱭ ᱠᱟᱫᱟ᱾ ᱟᱨ ᱛᱮᱦᱮᱧ ᱟᱹᱰᱤ ᱢᱚᱡᱽ ᱠᱚ ᱥᱟᱡᱟᱣ ᱥᱟᱯᱲᱟᱣ ᱮᱫ ᱠᱟᱱ ᱛᱟᱭᱟ, ᱪᱮᱫᱟᱜ ᱡᱮ ᱱᱩᱭ ᱫᱚ ᱟᱵᱚ ᱟᱹᱫᱤᱵᱟᱹᱥᱤ ᱠᱚ ᱞᱟᱹᱜᱤᱫ ᱟᱹᱰᱤ ᱠᱩᱨᱯᱟᱲᱮ ᱞᱟᱜᱟᱣ ᱞᱮᱫᱟ ᱞᱟᱹᱲᱦᱟᱹᱭ ᱞᱟᱹᱜᱤᱫ ᱛᱮ, ᱟᱨ ᱮ ᱞᱟᱹᱲᱦᱟᱹᱭ ᱠᱟᱱ ᱛᱟᱦᱮᱱᱟ᱾ ᱟᱨ ᱚᱱᱟᱛᱮ ᱱᱩᱭ ᱫᱚ ᱟᱹᱰᱤ ᱢᱟᱱ ᱟᱨ ᱥᱚᱱᱢᱟᱱ ᱥᱟᱞᱟᱜ ᱱᱩᱭᱟᱜ ᱠᱚᱵᱚᱨ ᱫᱚᱠᱚ ᱥᱟᱡᱟᱣ ᱥᱟᱯᱲᱟᱣᱮᱫ ᱠᱟᱱ ᱛᱟᱭᱟ᱾ ᱟᱨ ᱟᱹᱰᱤ ᱜᱟᱫᱮᱞ ᱜᱟᱫᱮᱞ ᱦᱚᱲ ᱠᱚ ᱦᱤᱡᱩᱜ ᱠᱟᱱᱟ ᱱᱩᱭ ᱯᱩᱥᱯᱟᱧᱡᱚᱞᱤ ᱥᱮ ᱥᱨᱚᱫᱷᱟᱧᱡᱚᱞᱤ ᱮᱢᱟᱣᱟᱭ ᱞᱟᱹᱜᱤᱫ ᱛᱮ᱾ ᱟᱫᱚ ᱫᱮᱞᱟᱧ ᱧᱮᱞ ᱦᱚᱪᱚ ᱵᱚᱱᱟ ᱪᱮᱫ ᱞᱮᱠᱟ ᱦᱚᱲ ᱠᱚ ᱡᱟᱨᱣᱟ ᱠᱟᱱᱟ᱾ ᱯᱮ ᱧᱮᱞᱮᱫ ᱠᱚᱣᱟ, ᱟᱹᱰᱤ ᱛᱟᱢᱟᱢ ᱜᱮ ᱦᱚᱲ ᱠᱚ ᱦᱮᱡ ᱠᱟᱱᱟ ᱟᱨ ᱱᱩᱭᱟᱜ ᱠᱚᱵᱚᱨ ᱴᱷᱮᱱ ᱥᱮᱞᱯᱷᱤ ᱠᱚ ᱦᱟᱛᱟᱣ ᱮᱫᱟ, ᱨᱟᱠᱟᱵ ᱠᱟᱱᱟ ᱠᱚ᱾ ᱟᱫᱚ ᱛᱤᱦᱤᱧ ᱛᱟᱹᱨᱩᱵ ᱞᱮᱠᱟ ᱦᱟᱹᱱᱰᱨᱟᱹᱜ ᱠᱟᱱ ᱞᱤᱰᱟᱨ ᱟᱥᱟᱢ ᱨᱮᱱ ᱟᱹᱫᱤᱵᱟᱹᱥᱤ ᱫᱚᱠᱚ ᱟᱫ ᱠᱮᱫᱮᱭᱟ᱾ ᱟᱹᱰᱤ ᱫᱩᱠ ᱟᱨ ᱵᱷᱟᱵᱽᱱᱟ ᱨᱮᱭᱟᱜ ᱠᱟᱛᱷᱟ᱾